ᱟᱜᱟᱨ ᱟᱯᱮᱭᱟᱜ ᱦᱚᱸ ᱱᱚᱝᱠᱟᱱ ᱮᱨᱟᱨ ᱦᱤᱡᱩᱜ ᱠᱟᱱ ᱠᱷᱟᱡ, ᱛᱟᱦᱞᱮ ᱥᱟᱹᱦᱤ ᱵᱷᱤᱰᱤᱭᱳ ᱨᱮᱯᱮ ᱦᱮᱡ ᱟᱠᱟᱱᱟ᱾ ᱟᱨ ᱛᱤᱦᱤᱧ ᱱᱚᱣᱟ ᱵᱷᱤᱰᱤᱭᱳ ᱨᱮ ᱞᱟᱭᱤᱵᱷ ᱥᱠᱨᱤᱱ ᱨᱮᱠᱚᱨᱰᱤᱝ ᱠᱮ ᱥᱟᱛ ᱤᱧ ᱩᱫᱩᱜ ᱯᱮᱭᱟ ᱡᱮ ᱱᱚᱝᱠᱟᱱ ᱮᱨᱟᱨ ᱪᱮᱫ ᱠᱷᱟᱹᱛᱤᱨ ᱦᱤᱡᱩᱜ ᱠᱟᱱᱟ ᱟᱨ ᱪᱮᱠᱟ ᱵᱚᱱ ᱥᱚᱞᱵᱷᱟ᱾ ᱛᱚ ᱵᱷᱤᱰᱤᱭᱳ ᱨᱮ ᱮᱠᱴᱤᱵᱷ ᱯᱮ ᱛᱟᱦᱮᱱ ᱛᱟᱵᱚᱱᱟ ᱣᱤᱫᱟᱣᱩᱴ ᱥᱠᱤᱯ ᱛᱮ᱾ ᱪᱚᱞᱚ ᱛᱚᱵᱮ ᱟᱵᱚᱣᱟᱜ ᱢᱳᱵᱟᱭᱤᱞ ᱥᱠᱨᱤᱱ ᱨᱮᱵᱚᱱ ᱪᱟᱞᱟᱣ ᱞᱮᱱ ᱜᱮ᱾ ᱛᱚ ᱥᱚᱵᱥᱮ ᱯᱮᱦᱞᱮ ᱟᱵᱚᱣᱟᱜ ᱢᱳᱵᱟᱭᱤᱞ ᱥᱠᱨᱤᱱ ᱨᱮᱵᱚᱱ ᱦᱤᱡᱩᱜᱼᱟ᱾ ᱩᱥᱠᱮ ᱵᱟᱫ ᱟᱵᱚᱣᱟᱜ ᱭᱩᱴᱩᱵ ᱮᱯᱞᱤᱠᱮᱥᱚᱱ ᱵᱚᱱ ᱳᱯᱮᱱᱟ ᱟᱨ ᱱᱚᱰᱮ ᱵᱚᱱ ᱥᱟᱨᱪᱟ ᱥᱟᱱᱛᱟᱞᱤ ᱯᱨᱳᱢᱳ ᱥᱚᱝ, ᱴᱷᱤᱠ ᱜᱮᱭᱟ, ᱥᱟᱱᱛᱟᱞᱤ ᱯᱨᱳᱢᱳ ᱥᱚᱝ᱾ ᱟᱨ ᱱᱚᱰᱮ ᱥᱟᱱᱛᱟᱞᱤ ᱯᱨᱳᱢᱳ ᱥᱚᱝ ᱥᱟᱨᱪ ᱠᱟᱛᱮ ᱡᱟᱦᱟᱸᱴᱟᱝ ᱜᱮ ᱟᱯᱮ ᱯᱮ ᱠᱩᱥᱤᱭᱟᱜ ᱚᱱᱠᱟᱱ ᱥᱮᱨᱮᱧ ᱵᱚᱱ ᱰᱟᱣᱩᱱᱞᱳᱰᱟ, ᱡᱮᱭᱥᱮ ᱠᱤ ᱱᱚᱜᱼᱚ ᱱᱟᱴᱟᱝ᱾ ᱛᱚᱯᱮ ᱟᱸᱡᱚᱢ ᱠᱮᱫᱟ, ᱱᱚᱣᱟ ᱴᱟᱝ ᱥᱮᱨᱮᱧ ᱤᱧ ᱰᱟᱣᱩᱱᱞᱳᱰᱟ᱾ ᱟᱨ ᱰᱟᱣᱩᱱᱞᱳᱰ ᱞᱟᱦᱟᱨᱮ ᱟᱵᱚ ᱰᱤᱥᱠᱨᱤᱯᱥᱚᱱ ᱵᱚᱱ ᱪᱮᱠᱟ ᱚᱱᱟ ᱥᱮᱨᱮᱧ ᱨᱮᱱᱟᱜ᱾ ᱟᱜᱟᱨ ᱚᱱᱟ ᱥᱮᱨᱮᱧ ᱨᱮ ᱠᱚᱯᱤᱨᱟᱭᱤᱴ ᱢᱮᱱᱟᱜ ᱠᱷᱟᱡ ᱫᱚ ᱵᱟᱵᱚᱱ ᱰᱟᱣᱩᱱᱞᱳᱰᱟ, ᱟᱜᱟᱨ ᱵᱟᱹᱪᱩᱜ ᱠᱷᱟᱡ ᱫᱚᱵᱚᱱ ᱰᱟᱣᱩᱱᱞᱳᱰᱟ᱾ ᱱᱚᱣᱟ ᱥᱮᱨᱮᱧ ᱨᱮ ᱠᱚᱯᱤᱨᱟᱭᱤᱴ ᱵᱟᱹᱪᱩᱜ ᱠᱟᱫᱟ, ᱛᱚ ᱱᱚᱰᱮ ᱥᱮᱭᱟᱨ ᱴᱷᱮᱡ ᱵᱚᱱ ᱠᱞᱤᱠᱟ᱾ ᱥᱮᱭᱟᱨ ᱴᱷᱮᱡ ᱠᱞᱤᱠ ᱠᱟᱛᱮ ᱟᱵᱚ ᱛᱷᱚᱲᱟ ᱵᱚᱱ ᱥᱠᱨᱚᱞᱟ ᱟᱨ ᱛᱷᱨᱤ ᱰᱚᱴ ᱯᱮ ᱧᱮᱞ ᱧᱟᱢᱟ, ᱚᱸᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱟᱨ ᱚᱱᱠᱟ ᱥᱤᱞᱮᱠᱴ ᱠᱟᱛᱮ ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱩᱥᱠᱮ ᱵᱟᱫ ᱱᱚᱜᱼᱚ ᱱᱟ ᱠᱚ ᱨᱤᱢᱩᱵᱷ ᱦᱩᱭᱩᱜ ᱛᱟᱵᱚᱱᱟ᱾ ᱛᱚ ᱱᱚᱣᱟ ᱨᱤᱢᱩᱵᱷ ᱞᱟᱹᱜᱤᱫ ᱚᱸᱰᱮ ᱨᱤᱱᱮᱢ ᱚᱞ ᱯᱮ ᱧᱮᱞ ᱧᱟᱢ ᱫᱟᱲᱮᱭᱟᱜ ᱠᱟᱱᱟ, ᱚᱸᱰᱮ ᱵᱚᱱ ᱠᱞᱤᱠᱟ ᱟᱨ ᱱᱚᱰᱮ ᱵᱚᱱ ᱯᱨᱮᱥᱴᱟ᱾ ᱯᱨᱮᱥ ᱠᱟᱛᱮ ᱜᱮᱫ ᱜᱚᱫ ᱠᱟᱜᱼᱟ ᱵᱚᱱ, ᱡᱚᱛᱚ ᱴᱟᱭᱴᱮᱞ ᱵᱚᱱ ᱜᱮᱫ ᱜᱚᱫ ᱠᱟᱜᱼᱟ᱾ ᱟᱨ ᱱᱚᱰᱮ ᱟᱵᱚᱣᱟᱜ ᱦᱤᱥᱟᱹᱵ ᱛᱮ ᱡᱟᱦᱟᱱᱟᱜ ᱵᱚᱱ ᱚᱞᱟ, ᱡᱮᱭᱥᱮ ᱠᱤ ᱥᱟᱱᱛᱟᱞᱤ ᱱᱤᱭᱩ ᱯᱨᱳᱢᱳ ᱥᱚᱝ, ᱴᱷᱤᱠ ᱜᱮᱭᱟ, ᱥᱟᱱᱛᱟᱞᱤ ᱱᱤᱭᱩ ᱯᱨᱳᱢᱳ ᱥᱚᱝ ᱚᱱᱠᱟ ᱯᱮ ᱨᱤᱱᱮᱢ ᱜᱚᱫ ᱠᱟᱜᱼᱟ᱾ ᱟᱨ ᱱᱚᱰᱮ ᱰᱟᱣᱩᱱᱞᱳᱰ ᱴᱷᱮᱡ ᱵᱚᱱ ᱠᱞᱤᱠᱟ᱾ ᱰᱟᱣᱩᱱᱞᱳᱰ ᱴᱷᱮᱡ ᱠᱞᱤᱠ ᱠᱟᱛᱮ ᱵᱚᱱ ᱵᱮᱠᱟ ᱟᱨ ᱟᱵᱚᱣᱟᱜ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱟᱨ ᱠᱨᱳᱢ ᱵᱨᱟᱣᱡᱟᱨ ᱨᱮ ᱪᱟᱞᱟᱣ ᱠᱟᱛᱮ ᱱᱚᱰᱮ ᱵᱚᱱ ᱥᱟᱨᱪᱟ ᱥᱩᱱᱳ AI website. ᱟᱨ ᱱᱚᱣᱟ ᱣᱮᱵᱥᱟᱭᱤᱴ ᱨᱮᱵᱚᱱ ᱪᱟᱞᱟᱜᱼᱟ᱾ ᱟᱨ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ ᱱᱚᱣᱟ ᱣᱮᱵᱥᱟᱭᱤᱴ ᱨᱮ ᱦᱮᱡ ᱠᱟᱛᱮ᱾ ᱟᱨ ᱟᱨ ᱱᱚᱰᱮ ᱚᱰᱤᱭᱳ ᱴᱷᱮᱡ ᱵᱚᱱ ᱠᱞᱤᱠᱟ᱾ ᱚᱰᱤᱭᱳ ᱴᱷᱮᱡ ᱠᱞᱤᱠ ᱠᱟᱛᱮ ᱱᱚᱰᱮ ᱟᱯᱞᱳᱰ ᱯᱮ ᱧᱮᱞ ᱧᱟᱢ ᱫᱟᱲᱮᱭᱟᱜ ᱠᱟᱱᱟ, ᱚᱸᱰᱮ ᱵᱚᱱ ᱠᱞᱤᱠᱟ᱾ ᱟᱯᱞᱳᱰ ᱴᱷᱮᱡ ᱠᱞᱤᱠ ᱠᱟᱛᱮ ᱟᱵᱚᱣᱟᱜ ᱯᱷᱟᱭᱤᱞ ᱨᱮᱵᱚᱱ ᱪᱟᱞᱟᱜᱼᱟ᱾ ᱟᱨ ᱯᱷᱟᱭᱤᱞ ᱨᱮ ᱪᱟᱞᱟᱣ ᱠᱟᱛᱮ ᱟᱵᱚᱣᱟᱜ ᱡᱟᱦᱟᱸᱴᱟᱜ ᱥᱮᱨᱮᱧ ᱵᱚᱱ ᱰᱟᱣᱩᱱᱞᱳᱰ ᱞᱮᱫ ᱤᱭᱩᱴᱩᱵᱽ ᱠᱷᱚᱱ, ᱚᱱᱟ ᱥᱮᱨᱮᱧ ᱵᱚᱱ ᱥᱤᱞᱮᱠᱴᱟ᱾ 24 energy mode of music. Bluetooth mode. ᱡᱮᱭᱥᱮ ᱠᱤ ᱱᱚᱣᱟ ᱴᱟᱝ ᱥᱮᱨᱮᱧ ᱤᱧ ᱰᱟᱣᱩᱱᱞᱳᱰ ᱞᱮᱫᱟ, ᱛᱚ ᱱᱚᱣᱟ ᱥᱮᱨᱮᱧ ᱵᱚᱱ ᱥᱤᱞᱮᱠᱴᱟ᱾ ᱟᱨ ᱡᱟᱦᱟᱸ ᱥᱮᱨᱮᱧ ᱤᱭᱩᱴᱩᱵᱽ ᱠᱷᱚᱱ ᱯᱮ ᱰᱟᱣᱩᱱᱞᱳᱰ ᱠᱟᱜ, ᱚᱱᱟ ᱥᱮᱨᱮᱧ ᱜᱮᱯᱮ ᱥᱤᱞᱮᱠᱴᱟ᱾ ᱩᱥᱠᱮ ᱵᱟᱫ ᱱᱚᱰᱮ ᱵᱚᱱ ᱠᱚᱱᱴᱤᱱᱤᱭᱩ ᱜᱚᱫ ᱠᱟᱜᱼᱟ᱾ ᱠᱚᱱᱴᱤᱱᱤᱭᱩ ᱠᱟᱛᱮ ᱚᱴᱳᱢᱮᱴᱤᱠ ᱟᱡ ᱛᱮᱜᱮ ᱞᱤᱨᱤᱠᱥ ᱚᱞ ᱠᱟᱛᱮ ᱮᱢᱚᱜᱼᱟᱭ᱾ ᱧᱮᱞ ᱯᱮ, ᱚᱰᱤᱭᱳ ᱛᱤᱱᱟᱹᱜ ᱟᱥᱟᱱᱤ ᱥᱮ ᱟᱯᱞᱳᱰ ᱮᱱ ᱛᱟᱵᱚᱱᱟ᱾ ᱟᱨ ᱱᱚᱝᱠᱟ ᱥᱴᱮᱯ ᱯᱮ ᱠᱚᱨᱟᱣ ᱞᱮᱠᱷᱟᱡ ᱟᱯᱮᱭᱟᱜ ᱦᱚᱸ ᱱᱚᱝᱠᱟ ᱣᱤᱫᱟᱣᱩᱴ ᱚᱰᱤᱭᱳ ᱟᱯᱞᱳᱰ ᱯᱨᱚᱵᱞᱮᱢ ᱛᱮ ᱚᱰᱤᱭᱳ ᱟᱯᱞᱳᱰᱚᱜ ᱛᱟᱵᱚᱱᱟ᱾ ᱛᱚ ᱱᱚᱜᱼᱚ ᱱᱚᱰᱮ ᱧᱮᱞ ᱯᱮ, ᱚᱱᱟ ᱚᱰᱤᱭᱳ ᱦᱮᱡ ᱮᱱ ᱛᱟᱵᱚᱱᱟ, ᱚᱸᱰᱮ ᱯᱮ ᱧᱮᱞ ᱧᱟᱢ ᱫᱟᱲᱮᱭᱟᱜ ᱠᱟᱱᱟ᱾ ᱩᱥᱠᱮ ᱵᱟᱫ ᱱᱚᱰᱮ ᱛᱷᱨᱤ ᱰᱚᱴ ᱨᱮᱵᱚᱱ ᱠᱞᱤᱠᱟ, ᱚᱱᱟ ᱠᱚᱱᱟ ᱨᱮᱯᱮ ᱧᱮᱞ ᱧᱟᱢ ᱫᱟᱲᱮᱭᱟᱜ ᱠᱟᱱᱟ᱾ ᱚᱸᱰᱮ ᱠᱞᱤᱠ ᱯᱚᱨ ᱟᱵᱚ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱟᱨ ᱨᱤᱢᱤᱠᱥ ᱴᱷᱮᱡ ᱵᱚᱱ ᱠᱞᱤᱠᱟ᱾ ᱨᱤᱢᱤᱠᱥ ᱴᱷᱮᱡ ᱠᱞᱤᱠ ᱠᱟᱛᱮ ᱢᱮᱥᱟᱯ ᱨᱮᱵᱚᱱ ᱠᱞᱤᱠᱟ᱾ ᱟᱨ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱩᱥᱠᱮ ᱵᱟᱫ ᱱᱚᱰᱮ ᱴᱟᱭᱴᱮᱞ ᱨᱮᱵᱚᱱ ᱚᱞᱟ ᱥᱟᱱᱛᱟᱞᱤ ᱥᱚᱝ᱾ ᱟᱯᱮ ᱪᱮᱫ ᱞᱮᱠᱟ ᱥᱮᱨᱮᱧ ᱪᱟᱹᱭ ᱯᱮᱭᱟ ᱚᱱᱠᱟ ᱯᱮ ᱚᱞ ᱠᱮᱫ ᱜᱮ ᱟᱯᱮᱭᱟᱜ ᱦᱤᱥᱟᱹᱵ ᱛᱮ᱾ Santali song and Casio piano ᱚᱱᱠᱟ ᱚᱞ ᱠᱟᱛᱮ ᱱᱚᱰᱮ ᱦᱚᱸ ᱟᱨᱚ ᱯᱮ ᱧᱮᱞ ᱧᱟᱢ ᱫᱟᱲᱮᱭᱟᱜᱼᱟ, ᱟᱭᱢᱟ ᱢᱤᱭᱩᱡᱤᱠ ᱥᱴᱟᱭᱤᱞ ᱨᱮᱱᱟᱜ ᱢᱮᱱᱟᱜᱼᱟ᱾ ᱟᱨ ᱱᱚᱰᱮ ᱠᱷᱚᱱ ᱯᱮ ᱥᱟᱡᱮᱥᱴ ᱫᱟᱲᱮᱭᱟᱜᱼᱟ᱾ ᱤᱥᱠᱮ ᱵᱟᱫ ᱟᱵᱚ ᱱᱚᱰᱮ ᱥᱚᱵ ᱠᱚᱢᱯᱞᱤᱴ ᱮᱱ ᱛᱟᱵᱚᱱᱟ᱾ ᱟᱨ ᱱᱤᱛᱚᱝ ᱟᱨ ᱡᱚᱛᱚ ᱠᱷᱚᱱ ᱢᱤᱫᱴᱮᱱ ᱱᱟᱣᱟ ᱯᱷᱤᱪᱟᱨ ᱤᱧ ᱞᱟᱹᱭ ᱯᱮ ᱠᱟᱱᱟ᱾ ᱱᱟᱣᱟ ᱯᱷᱤᱪᱟᱨ ᱦᱮᱡ ᱠᱟᱱᱟ, ᱡᱟᱦᱟᱸ ᱫᱚ ᱱᱚᱜᱼᱚ ᱱᱚᱸᱰᱮ ᱯᱮ ᱧᱮᱞ ᱧᱟᱢ ᱫᱟᱲᱮᱭᱟᱜ ᱠᱟᱱᱟ᱾ ᱱᱚᱸᱰᱮ ᱟᱜᱟᱨ ᱟᱯᱮ ᱤᱱᱥᱴᱨᱩᱢᱮᱱᱴ ᱢᱤᱭᱩᱡᱤᱠ ᱪᱟᱹᱭ ᱯᱮᱭᱟ, ᱛᱚ ᱱᱚᱸᱰᱮ ᱯᱮ ᱠᱞᱤᱠᱟ᱾ ᱩᱥᱠᱮ ᱵᱟᱫ ᱟᱵᱚ ᱠᱨᱤᱭᱮᱴ ᱴᱷᱮᱡ ᱵᱚᱱ ᱠᱞᱤᱠ ᱜᱚᱫ ᱠᱟᱜᱼᱟ᱾ ᱟᱨ ᱯᱷᱤᱨ ᱥᱮᱨᱮᱧ ᱯᱮ ᱟᱸᱡᱚᱢᱟ, ᱪᱮᱫ ᱞᱮᱠᱟ ᱟᱸᱡᱚᱢᱚᱜ ᱠᱟᱱᱟ᱾ ᱟᱨᱤᱧ ᱞᱟᱹᱭ ᱵᱚᱱ ᱠᱟᱱᱟ ᱜᱟᱛᱮ ᱠᱚ, ᱱᱚᱣᱟ ᱜᱮ ᱞᱟᱥᱴ ᱵᱷᱤᱰᱤᱭᱳ ᱠᱟᱱᱟ ᱱᱚᱣᱟ ᱴᱚᱯᱤᱠ ᱨᱮᱱᱟᱝ ᱫᱚ᱾ ᱟᱨ ᱱᱚᱣᱟ ᱵᱟᱨᱮᱛᱮ ᱟᱨ ᱵᱟᱹᱧ ᱟᱹᱜᱩᱭ ᱛᱟᱵᱚᱱᱟ᱾ ᱚᱞᱨᱮᱰᱤ ᱟᱭᱢᱟ ᱵᱷᱤᱰᱤᱭᱳᱧ ᱟᱹᱜᱩ ᱟᱠᱟᱫᱟ ᱪᱮᱱᱮᱞ ᱨᱮ, ᱚᱸᱰᱮ ᱠᱷᱚᱱ ᱯᱮ ᱧᱮᱞ ᱫᱟᱲᱮᱭᱟᱜᱼᱟ ᱟᱜᱟᱨ ᱯᱨᱚᱵᱞᱮᱢ ᱠᱚ ᱦᱩᱭᱩᱜ ᱠᱟᱱ ᱛᱟᱯᱮ ᱠᱷᱟᱱ᱾ ᱛᱚ ᱜᱟᱛᱮ ᱠᱚ, ᱚᱱᱟ ᱠᱚ ᱞᱟᱦᱟᱨᱮ ᱤᱧᱤᱧ ᱞᱟᱹᱭ ᱵᱚᱱ ᱜᱮ ᱠᱤ ᱟᱵᱚ ᱟᱹᱫᱤᱵᱟᱹᱥᱤ ᱮᱯᱞᱤᱠᱮᱥᱚᱱ ᱢᱤᱫᱴᱮᱱ ᱯᱞᱮ ᱥᱴᱳᱨ ᱨᱮ ᱞᱚᱧᱪ ᱠᱟᱱ ᱛᱟᱵᱚᱱᱟ᱾ ᱟᱨ ᱚᱱᱟ ᱮᱯᱞᱤᱠᱮᱥᱚᱱ ᱨᱮᱫᱚ ᱤᱱᱥᱴᱟᱜᱨᱟᱢ ᱠᱤ ᱛᱟᱨᱟ ᱟᱯᱮ ᱦᱚᱸ ᱟᱯᱮᱭᱟᱜ ᱯᱨᱚᱯᱷᱟᱭᱤᱞ ᱯᱮ ᱠᱷᱩᱞᱟᱹᱣ ᱫᱟᱲᱮᱭᱟᱜᱼᱟ᱾ ᱦᱚᱲ ᱠᱨᱤᱭᱮᱴᱟᱨ ᱠᱚᱠᱚ ᱛᱟᱦᱮᱱᱟ, ᱟᱨ ᱡᱚᱛᱚ ᱦᱚᱲ ᱜᱮᱵᱚ ᱥᱟᱯᱳᱨᱴ ᱡᱚᱝᱟᱱ ᱢᱟ ᱚᱸᱰᱮ ᱠᱷᱚᱱ᱾ ᱟᱨ ᱚᱱᱟ ᱮᱯᱞᱤᱠᱮᱥᱚᱱ ᱨᱮᱱᱟᱜ ᱞᱤᱝᱠ ᱡᱩᱫᱤ ᱯᱮ ᱞᱟᱹᱭᱮᱫ ᱠᱷᱟᱱ, ᱛᱟᱦᱚᱞᱮ ᱰᱤᱥᱠᱨᱤᱯᱥᱚᱱ ᱵᱚᱠᱥ ᱨᱮᱯᱮ ᱪᱮᱠ ᱫᱟᱲᱮᱭᱟᱜᱼᱟ᱾ ᱚᱸᱰᱮ ᱤᱧ ᱚᱱᱟ ᱮᱯᱞᱤᱠᱮᱥᱚᱱ ᱨᱮᱱᱟᱜ ᱞᱤᱝᱠ ᱤᱧ ᱮᱢ ᱠᱟᱫᱟ, ᱟᱨ ᱰᱟᱣᱩᱱᱞᱳᱰ ᱛᱟᱵᱚᱱ ᱯᱮ᱾ ᱪᱚᱞᱚ ᱛᱚᱵᱮ ᱢᱤᱫᱴᱮᱱ ᱥᱮᱨᱮᱧ ᱵᱮᱱᱟᱣ ᱠᱟᱛᱮ ᱦᱮᱡ ᱮᱱ ᱛᱟᱵᱚᱱᱟ᱾ ᱛᱚ ᱥᱮᱨᱮᱧ ᱯᱮ ᱟᱸᱡᱚᱢ ᱠᱮᱫᱟ, ᱛᱚ ᱯᱷᱟᱥᱴ ᱨᱮᱱᱟᱜ ᱵᱚ ᱟᱸᱡᱚᱢ ᱠᱟᱜ ᱜᱮ᱾ ᱟᱜᱟᱨ AI ᱥᱮ ᱨᱤᱞᱮᱴᱮᱰ ᱵᱷᱤᱰᱤᱭᱳ ᱯᱮ ᱠᱩᱥᱤᱭᱟᱜ ᱠᱷᱟᱡ, ᱛᱟᱦᱚᱞᱮ ᱤᱧᱟᱹᱝ ᱪᱮᱱᱮᱞ ᱯᱮ ᱯᱷᱚᱞᱳ ᱫᱟᱲᱮᱭᱟᱜᱼᱟ, ᱟᱵᱟᱨ ᱱᱚᱝᱠᱟᱱ ᱵᱷᱤᱰᱤᱭᱳᱧ ᱟᱹᱜᱩᱭ ᱛᱟᱵᱚᱱᱟ ᱦᱟᱸᱜ᱾ ᱛᱚ ᱟᱜᱟᱨ ᱟᱯᱮ ᱯᱮ ᱞᱟᱹᱭᱮᱫ ᱠᱷᱟᱱ ᱱᱚᱝᱠᱟᱱ AI ᱠᱷᱚᱱ ᱥᱮᱨᱮᱧ ᱪᱮᱠᱟ ᱯᱮ ᱵᱮᱱᱟᱣᱟ, ᱛᱚ ᱱᱚᱣᱟ ᱨᱮᱱᱟᱝ ᱯᱷᱩᱞ ᱴᱩᱴᱳᱨᱤᱭᱟᱞ ᱤᱧ ᱮᱢ ᱠᱟᱫᱟ ᱦᱟᱸᱜ, ᱚᱸᱰᱮ ᱠᱷᱚᱱ ᱯᱮ ᱧᱮᱞ ᱫᱟᱲᱮᱭᱟᱜᱼᱟ᱾